ᱮ ᱜᱚ, ᱦᱟᱯᱮ ᱥᱮ ᱛᱤᱸᱜᱩᱱ ᱢᱮ, ᱚᱠᱟᱛᱮᱢ ᱪᱟᱞᱟᱜ ᱠᱟᱱᱟ? ᱟᱢ ᱫᱚ ᱨᱟᱪᱟ ᱡᱚᱜ ᱛᱟᱢ ᱵᱩᱡᱷᱟᱹᱣ, ᱤᱧ ᱥᱟᱞᱟᱜ ᱫᱚ ᱟᱞᱚᱢ ᱨᱚᱯᱚᱲᱟ, ᱤᱧ ᱟᱹᱰᱤ ᱴᱮᱱᱥᱚᱱ ᱨᱮ ᱢᱤᱱᱟᱹᱧᱟ, ᱪᱟᱞᱟᱣ ᱦᱚᱪᱚᱧ ᱢᱮ᱾ ᱴᱮᱱᱥᱚᱱ? ᱪᱮᱫ ᱴᱮᱱᱥᱚᱱ ᱟᱨᱦᱚᱸ ᱟᱢᱟᱜ ᱫᱚ ᱚᱰᱚᱠᱮᱱ ᱛᱟᱢᱟ? ᱟᱡ ᱜᱮ ᱵᱟᱰᱟᱭ ᱛᱟᱭᱟ ᱪᱮᱫ ᱠᱟᱛᱷᱟ᱾ ᱳᱭ, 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 ᱳᱭ᱾ ᱡᱟᱹᱦᱩ, ᱫᱟᱠᱟ ᱤᱥᱤᱱ ᱠᱟᱹᱢᱤᱴᱟᱜ ᱤᱧ ᱪᱟᱵᱟ ᱠᱮᱫ᱾ ᱮᱱᱟ ᱤᱥᱤᱱ ᱢᱟᱧ ᱤᱥᱤᱱ ᱠᱮᱫ, ᱱᱟᱥᱮᱱᱟᱜ ᱢᱟᱧ ᱡᱟᱹᱣ ᱜᱚᱫ ᱠᱟᱜᱼᱟ᱾ ᱪᱮᱫ ᱟᱫᱚᱢ ᱪᱤᱠᱟᱹᱭᱟ ᱢᱟᱥᱮ, ᱪᱚᱸᱫᱟ ᱪᱚᱸᱫᱟ ᱛᱮᱜᱮ ᱡᱟᱹᱣ ᱜᱚᱫ ᱮᱱᱟ᱾ ᱛᱮᱦᱮᱧ ᱫᱚ ᱡᱟᱹᱣ ᱫᱟᱠᱟ ᱜᱮ ᱡᱚᱢ ᱠᱟᱛᱮ ᱞᱤᱧ ᱛᱟᱦᱮᱱᱟ᱾ ᱦᱮᱸ, ᱫᱟᱠᱟ ᱢᱟᱧ ᱤᱥᱤᱱ ᱠᱮᱜᱼᱟ, ᱚᱱᱟ ᱩᱛᱩ ᱫᱚ ᱚᱠᱟᱨᱤᱧ ᱧᱟᱢᱟ? ᱩᱛᱩ ᱢᱟ ᱵᱟᱹᱪᱩᱜ᱾ ᱟᱪᱪᱷᱟ, ᱵᱟᱹᱪᱩᱜ ᱤᱧ ᱞᱟᱹᱭᱟ, ᱦᱟᱱᱮ ᱠᱟᱭᱨᱟ ᱫᱟᱨᱮ ᱫᱚ ᱩᱱᱟᱹᱜ ᱢᱟᱨᱟᱝ ᱢᱟᱨᱟᱝ ᱦᱟᱨᱟ ᱟᱠᱟᱱᱟ, ᱚᱱᱟ ᱵᱚᱸᱰᱟ ᱛᱤᱭᱳᱜ ᱟᱛᱮᱧ ᱩᱛᱩ ᱟᱹᱞᱤᱧᱟ᱾ Oh no! ᱮ ᱜᱚ! ᱫᱟᱠᱟ ᱩᱛᱩ ᱪᱚᱸᱫᱟ ᱦᱟᱛᱟᱲ ᱢᱮ, ᱦᱩᱭᱱᱟ᱾ ᱪᱚᱸᱫᱟ ᱦᱟᱛᱟᱲ, ᱟᱢ ᱫᱚ ᱚᱠᱟᱛᱮᱢ ᱪᱟᱞᱟᱜ ᱞᱟᱜᱟᱜ? ᱟᱨ ᱦᱤᱡᱩᱜ ᱠᱟᱹᱱᱟᱹᱧ ᱦᱟᱸᱜ ᱢᱤᱫ ᱰᱚᱸᱰᱮᱠ ᱠᱷᱟᱱ ᱜᱮ, ᱟᱞᱚᱢ ᱴᱮᱱᱥᱚᱱᱚᱜᱼᱟ ᱤᱧᱟᱹᱜ ᱠᱟᱛᱷᱟ ᱫᱚ᱾ ᱢᱤᱫ ᱰᱚᱸᱰᱮᱠ ᱯᱚᱨᱮᱢ ᱦᱤᱡᱩᱜᱼᱟ? ᱮ ᱜᱚ, ᱤᱥᱤᱱ ᱟᱛᱮ ᱟᱫᱚ ᱦᱤᱡᱩᱜ ᱟᱹᱧ ᱞᱟᱹᱭᱟᱫ ᱢᱮᱭᱟ, ᱪᱮᱫ ᱩᱱᱟᱹᱜ ᱴᱮᱱᱥᱚᱱ? ᱱᱤᱛ ᱜᱮ ᱤᱥᱤᱱᱚᱜ, ᱛᱟᱦᱮᱸ ᱦᱟᱛᱟᱲᱚᱜ ᱢᱮᱥᱮ᱾ ᱮ ᱜᱚ, ᱟᱸᱡᱚᱢ ᱢᱮ᱾ ᱵᱟᱭ ᱟᱸᱡᱚᱢ ᱞᱮᱫ, ᱪᱟᱞᱟᱣ ᱮᱱ ᱜᱮᱭᱟᱭ᱾ ᱱᱚᱜᱼᱚᱭ ᱯᱮᱸᱭᱟᱡᱽ ᱤᱧ ᱜᱮᱫ ᱞᱮᱠᱷᱟᱱ ᱜᱮ ᱱᱤᱛ ᱜᱮ ᱩᱛᱩᱧ ᱪᱚᱸᱫᱟ ᱤᱥᱤᱱᱟᱢ ᱠᱮᱫᱚ ᱦᱩᱱᱟᱹᱝ᱾ ᱟᱨ ᱱᱩᱭ ᱦᱚᱲ ᱥᱮᱛᱟᱜ ᱠᱷᱚᱱᱤᱧ ᱯᱚᱨᱚᱠᱮ ᱠᱟᱱᱟ, ᱪᱮᱫ ᱪᱚᱭ ᱪᱤᱠᱟᱹ ᱟᱠᱟᱱᱟ, ᱪᱮᱫ ᱪᱚ, ᱪᱮᱫ ᱦᱚᱸ ᱵᱟᱭ ᱞᱟᱹᱭᱟᱹᱧ ᱠᱟᱱᱟ, ᱟᱨ ᱨᱟᱜᱟᱜ ᱨᱟᱜᱟᱜ ᱧᱚᱜ ᱜᱮ ᱨᱚᱲᱟᱹᱧ ᱠᱟᱱᱟ᱾ ᱱᱩᱭ ᱦᱚᱲ ᱢᱟ ᱱᱚᱝᱠᱟ ᱢᱟ ᱵᱟᱭ ᱨᱚᱲᱟᱹᱧ ᱛᱟᱦᱮᱸᱫᱼᱟ᱾ ᱥᱮᱛᱟᱜ ᱡᱟᱦᱟᱸ ᱛᱤᱥ ᱜᱮ ᱵᱮᱨᱮᱫ ᱟᱭ, ᱜᱩᱰ ᱢᱚᱨᱱᱤᱝ ᱢᱟᱲᱟᱝ ᱮ ᱞᱟᱹᱭᱟᱹᱧ ᱛᱟᱦᱮᱸᱫ᱾ ᱟᱨ ᱛᱮᱦᱮᱧ ᱢᱟ ᱪᱮᱫ ᱦᱚᱸ ᱵᱟᱭ ᱞᱟᱹᱭ ᱟᱹᱫᱤᱧᱟ, ᱴᱟᱺᱰᱤ ᱧᱚᱜ ᱮ ᱪᱟᱞᱟᱣᱮᱱᱟ, ᱤᱱᱠᱟᱹ ᱜᱮ ᱨᱩᱣᱟᱹᱲ ᱦᱮᱡ ᱮᱱᱟ᱾ ᱟᱨᱦᱚᱸ ᱱᱤᱛᱚᱜ ᱢᱟᱥᱮ ᱧᱮᱞᱮ ᱢᱮ, ᱩᱱᱤ ᱪᱮᱫ ᱦᱚᱸ ᱵᱟᱭ ᱞᱟᱹᱭ ᱦᱚᱴᱚ ᱟᱹᱫᱤᱧᱟ᱾ ᱩᱱ ᱫᱤᱱ ᱫᱚ ᱞᱟᱹᱭᱟᱹᱧᱟ, "I love you", ᱱᱤᱛᱚᱜ ᱫᱚ ᱚᱱᱠᱟ ᱜᱮ ᱚᱰᱚᱠ ᱪᱟᱞᱟᱣᱮᱱᱟ᱾ ᱪᱮᱫ ᱛᱟᱨ ᱪᱤᱠᱟᱹ ᱟᱠᱟᱱᱟ? ᱦᱟᱯᱮ, ᱠᱷᱟᱹᱞᱤ ᱩᱛᱩ ᱛᱮᱧ ᱤᱥᱤᱱ ᱜᱚᱫ ᱞᱮᱜᱮ, ᱟᱨ ᱪᱮᱫ ᱦᱟᱸᱜ ᱮ ᱪᱤᱠᱟᱹ ᱟᱠᱟᱱᱟ ᱚᱱᱟ ᱦᱚᱦᱚ ᱟᱛᱮᱧ ᱠᱩᱞᱤᱭᱮᱭᱟ ᱦᱟᱸᱜ᱾ ᱮᱱᱟ ᱢᱟ, ᱱᱩᱭ ᱦᱚᱲ ᱫᱚ ᱚᱠᱟ ᱥᱮᱱᱮ ᱪᱟᱞᱟᱣᱮᱱᱟ? ᱪᱟᱞᱟᱣ ᱟᱫ ᱮᱱᱟᱭ ᱥᱮ ᱪᱮᱫ? ᱮᱱᱟᱝ ᱠᱷᱚᱱᱤᱧ ᱯᱟᱸᱡᱟ ᱠᱮᱫᱮᱭᱟ, ᱧᱟᱢ ᱜᱮ ᱵᱟᱹᱧ ᱧᱟᱢᱮ ᱠᱟᱱᱟ᱾ ᱢᱟᱥᱮ, ᱫᱟᱠᱟ ᱫᱚ ᱡᱚᱢᱟ ᱥᱮ ᱵᱟᱝᱟ? ᱥᱮᱛᱟᱜ ᱨᱮ ᱚᱰᱚᱠ ᱟᱠᱟᱱᱟᱭ ᱡᱮ ᱚᱰᱚᱠ ᱟᱠᱟᱱᱟᱭ, ᱱᱤᱛ ᱫᱷᱟᱹᱨᱤᱡ ᱚᱲᱟᱜ ᱛᱮᱜᱮ ᱵᱟᱭ ᱨᱩᱣᱟᱹᱲ ᱠᱟᱱᱟ᱾ ᱫᱟᱠᱟ ᱠᱚ ᱞᱩ ᱠᱟᱛᱮ ᱚᱱᱟ ᱠᱚ ᱨᱟᱲᱮᱡ ᱪᱟᱵᱟᱭᱮᱱᱟ᱾ ᱯᱟᱱᱛᱮ ᱠᱟᱹᱱᱟᱹᱧ, ᱧᱟᱢ ᱦᱚᱸ ᱟᱨ ᱵᱟᱹᱧ ᱧᱟᱢᱮ ᱠᱟᱱᱟ᱾ ᱦᱟᱯᱮ ᱥᱮ, ᱚᱱᱟ ᱠᱮᱱᱟᱞ ᱠᱷᱟᱲᱟᱜ ᱥᱮᱱᱤᱧ ᱪᱟᱞᱟᱣ ᱞᱮᱱ ᱜᱮ, ᱚᱱᱛᱮ ᱠᱚᱨᱮ ᱯᱟᱪᱮ ᱛᱟᱦᱮᱸ ᱠᱚᱜᱼᱟᱭ᱾ ᱵᱚᱨᱵᱟᱫ ᱪᱟᱵᱟᱭᱮᱱᱟᱹᱧ ᱤᱧ ᱫᱚ, ᱯᱩᱨᱟᱹᱧ ᱵᱚᱨᱵᱟᱫ ᱪᱟᱵᱟᱭᱮᱱᱟ᱾ ᱤᱧ ᱫᱚ ᱟᱫᱚ ᱵᱟᱹᱧ ᱵᱟᱧᱪᱟᱜᱼᱟ, ᱯᱩᱨᱟᱹᱧ ᱵᱚᱨᱵᱟᱫ ᱪᱟᱵᱟᱭᱮᱱᱟ᱾ ᱪᱮᱫ ᱤᱧ ᱟᱥᱟ ᱞᱮᱫᱼᱟ, ᱪᱮᱫ ᱦᱩᱭᱱᱟ ᱢᱟᱥᱮ? ᱛᱤᱥ ᱨᱮᱦᱚᱸ ᱠᱩᱠᱢᱩ ᱛᱮ ᱨᱮᱦᱚᱸ ᱵᱟᱹᱧ ᱵᱷᱟᱹᱵᱤ ᱞᱮᱫᱼᱟ ᱚᱱᱠᱟ ᱦᱩᱭᱩᱜᱼᱟ ᱢᱮᱱᱛᱮ᱾ ᱤᱧ ᱫᱩᱧ ᱵᱚᱨᱵᱟᱫ ᱪᱟᱵᱟᱭᱮᱱᱟ, ᱟᱫᱚ ᱵᱟᱹᱧ ᱵᱟᱧᱪᱟᱜᱼᱟ ᱱᱚᱣᱟ ᱫᱷᱟᱹᱨᱛᱤ ᱯᱩᱨᱤ ᱨᱮ᱾ ᱤᱧᱟᱹᱜ ᱡᱤᱣᱤ ᱫᱚ ᱪᱟᱵᱟ ᱟᱠᱟᱱᱟ, ᱟᱫᱚ ᱦᱟᱭ ᱨᱮ, ᱦᱟᱭ ᱨᱮ, ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱤᱧ ᱫᱚ ᱵᱟᱹᱧ ᱛᱟᱦᱮᱸ ᱫᱟᱲᱮᱭᱟᱜᱼᱟ, ᱮᱠᱞᱟ ᱫᱚ ᱪᱤᱠᱟᱹᱛᱤᱧ ᱵᱟᱧᱪᱟᱜᱼᱟ? ᱦᱟᱭ ᱨᱮ, ᱦᱟᱭ ᱨᱮ, ᱯᱩᱨᱟᱹᱧ ᱵᱚᱨᱵᱟᱫ ᱩᱛᱟᱹᱨᱮᱱᱟ᱾ ᱤᱱᱟ ᱢᱟ, ᱤᱱᱟ, ᱮ ᱜᱚ, ᱤᱱᱟ ᱢᱟ ᱥᱮ ᱱᱩᱭ ᱦᱚᱲ ᱫᱚ ᱪᱤᱠᱟᱹᱭᱮᱱᱟ? ᱮ ᱜᱚ, ᱮ ᱜᱚ᱾ ᱪᱟᱵᱟᱭᱮᱱᱟᱹᱧ, ᱤᱧ ᱫᱩᱧ ᱪᱟᱵᱟᱭᱮᱱᱟ᱾ ᱦᱟᱭ ᱨᱮ, ᱦᱟᱭ ᱨᱮ, ᱪᱟᱵᱟᱭᱮᱱᱟ᱾ ᱱᱩᱭ ᱦᱚᱲ ᱫᱚ, ᱮ ᱜᱚ, ᱵᱮᱨᱮᱫ, ᱵᱮᱨᱮᱫ ᱢᱮ ᱢᱮᱛᱟᱢ ᱠᱟᱹᱱᱟᱹᱧ᱾ ᱟᱢ ᱫᱚ ᱚᱠᱟᱛᱮᱢ ᱦᱮᱡ ᱟᱠᱟᱱᱟ? ᱚᱠᱟᱛᱤᱧ ᱦᱮᱡ ᱟᱠᱟᱱᱟ? ᱮᱱᱟᱝ ᱥᱮᱛᱟᱜ ᱨᱮᱢ ᱚᱰᱚᱠ ᱟᱠᱟᱱᱟ ᱫᱮᱢ ᱚᱰᱚᱠ ᱟᱠᱟᱱᱟ᱾ ᱦᱟᱭ ᱨᱮ᱾ ᱚᱲᱟᱜ ᱫᱚᱢ ᱩᱭᱦᱟᱹᱨᱮᱜᱼᱟ ᱥᱮ ᱵᱟᱝᱟ? ᱦᱮᱸ? ᱚᱲᱟᱜ? ᱚᱲᱟᱜ ᱵᱟᱝ? ᱦᱳᱭ᱾ ᱚᱲᱟᱜ ᱩᱭᱦᱟᱹᱨ ᱠᱟᱛᱮ ᱪᱮᱫ ᱦᱩᱭᱩᱜᱼᱟ? ᱤᱧ ᱢᱟᱧ ᱵᱚᱨᱵᱟᱫ ᱩᱛᱟᱹᱨ ᱮᱱᱟ᱾ ᱵᱚᱨᱵᱟᱫ? ᱯᱩᱨᱟᱹᱧ ᱵᱚᱨᱵᱟᱫ ᱩᱛᱟᱹᱨ ᱮᱱᱟ ᱤᱧ ᱫᱚ᱾ ᱪᱮᱫ ᱵᱚᱨᱵᱟᱫ ᱫᱚ? ᱪᱮᱫ ᱨᱮᱱᱟᱜ ᱵᱚᱨᱵᱟᱫ? ᱫᱩᱲᱩᱵ ᱞᱮᱱ ᱢᱮᱧ ᱞᱟᱹᱭᱟᱢ ᱠᱟᱱᱟ᱾ ᱵᱟᱝ, ᱟᱢ ᱜᱮ ᱛᱤᱸᱜᱩᱱ, ᱛᱤᱸᱜᱩᱱ ᱢᱮ᱾ ᱵᱟᱝ, ᱟᱢ ᱫᱩᱲᱩᱵ ᱞᱮᱱ ᱢᱮ᱾ ᱚᱦᱚ, ᱟᱢ ᱜᱮ ᱛᱤᱸᱜᱩᱱ ᱢᱮ ᱥᱮ᱾ ᱛᱤᱸᱜᱩᱱ ᱢᱮ᱾ ᱛᱤᱸᱜᱩᱭᱱᱟᱹᱧ᱾ ᱤᱧ ᱫᱚ ᱯᱩᱨᱟᱹᱧ ᱵᱚᱨᱵᱟᱫ ᱪᱟᱵᱟᱭᱮᱱᱟ ᱜᱚ᱾ ᱚᱠᱟᱛᱮ ᱟᱢ ᱫᱚᱢ ᱦᱮᱡ ᱟᱠᱟᱱᱟ ᱞᱟᱹᱭ ᱢᱮ? ᱚᱠᱟᱛᱮ? ᱥᱮᱛᱟᱜ ᱠᱷᱚᱱ ᱫᱟᱠᱟ ᱵᱟᱢ ᱡᱚᱢ ᱟᱠᱟᱫ ᱫᱚ ᱨᱮᱸᱜᱮᱡ ᱮᱫ ᱢᱮᱭᱟ ᱥᱮ ᱵᱟᱝᱟ? ᱫᱟᱠᱟ ᱵᱟᱹᱧ ᱡᱚᱢ ᱠᱷᱟᱱ ᱫᱩᱧ ᱵᱟᱧᱪᱟᱜ ᱜᱮᱭᱟ᱾ ᱦᱮᱸ᱾ ᱢᱮᱱᱠᱷᱟᱱ ᱦᱟᱱᱟ ᱵᱟᱹᱧ ᱡᱚᱢ ᱠᱷᱟᱱ ᱫᱚ ᱵᱟᱹᱧ ᱵᱟᱧᱪᱟᱜᱼᱟ᱾ ᱦᱟᱱᱟ? ᱚᱱᱟ ᱵᱮᱜᱚᱨ ᱫᱚ ᱤᱧ ᱫᱚ ᱵᱟᱹᱧ ᱛᱟᱦᱮᱸ ᱫᱟᱲᱮᱭᱟᱜᱼᱟ ᱜᱚ᱾ ᱪᱮᱫ ᱵᱮᱜᱚᱨ? ᱤᱧ ᱵᱮᱜᱚᱨ ᱵᱟᱢ ᱛᱟᱦᱮᱸ ᱫᱟᱲᱮᱭᱟᱜᱼᱟ, ᱚᱱᱟ ᱞᱟᱹᱭ ᱢᱮ᱾ ᱟᱢ ᱵᱮᱜᱚᱨ ᱫᱚ ᱵᱟᱝᱟ, ᱦᱟᱱᱟ ᱵᱮᱜᱚᱨ᱾ ᱤᱧ ᱵᱮᱜᱚᱨ ᱦᱚᱸ ᱵᱟᱝᱟ? ᱚᱠᱟ ᱦᱟᱱᱟ ᱵᱮᱜᱚᱨ ᱫᱚ? ᱪᱮᱫ ᱠᱚᱢ ᱞᱟᱹᱭᱮᱜᱼᱟ, ᱞᱟᱹᱭ ᱢᱮᱥᱮ ᱵᱮᱥ ᱴᱷᱤᱠ᱾ ᱵᱩᱴᱟᱹ ᱥᱟᱺᱦᱤᱡ ᱤᱧ ᱞᱟᱹᱭᱟᱢᱟ? ᱦᱳᱭ᱾ ᱚᱱᱟ ᱫᱚ ᱦᱩᱭᱩᱜ ᱠᱟᱱᱟ ᱜᱩᱴᱠᱟᱹ ᱵᱮᱜᱚᱨ᱾ ᱮᱱᱟ ᱢᱟ, ᱦᱚᱲ ᱫᱚ ᱢᱟᱱᱮ ᱫᱟᱠᱟ ᱵᱮᱜᱚᱨ ᱠᱚ ᱜᱩᱡᱩᱜᱼᱟ, ᱟᱡ ᱫᱚ ᱚᱱᱟ ᱜᱩᱴᱠᱟᱹ ᱵᱮᱜᱚᱨ ᱦᱟᱸᱰᱮ ᱜᱷᱚᱞᱴᱟᱣ ᱵᱟᱲᱟᱜ ᱠᱟᱱᱟ᱾ ᱜᱷᱚᱞᱴᱟᱣ ᱟᱠᱟᱱᱟᱹᱧ ᱱᱚᱰᱮ, ᱡᱩᱫᱤ ᱫᱟᱜ ᱦᱤᱡᱩᱜᱼᱟ, ᱟᱲᱟᱜᱟ ᱠᱚ, ᱦᱟᱸᱰᱮ ᱰᱮᱢ ᱨᱮᱠᱚ ᱮᱥᱮᱫ ᱠᱟᱜᱼᱟ᱾ ᱡᱩᱫᱤ ᱠᱚ ᱟᱲᱟᱜᱟ, ᱩᱱᱩᱢᱚᱜ ᱟᱹᱧ ᱟᱨᱤᱧ ᱜᱚᱡ ᱩᱛᱟᱹᱨᱚᱜ ᱜᱮᱭᱟ, ᱟᱫᱚ ᱵᱟᱝ ᱵᱟᱧᱪᱟᱜ ᱥᱟᱱᱟᱧ ᱠᱟᱱᱟ ᱤᱧ ᱫᱚ᱾ ᱠᱷᱟᱹᱛᱤᱨ ᱱᱚᱣᱟ ᱤᱭᱟᱹ ᱠᱮᱱᱮᱞ ᱠᱮᱱᱟᱞ ᱠᱷᱟᱲᱟᱜ ᱨᱤᱧ ᱜᱷᱚᱞᱴᱟᱣ ᱟᱠᱟᱱᱟ᱾ ᱢᱟᱱᱮ ᱢᱤᱫ ᱫᱮᱠᱷᱟ ᱨᱮᱢ ᱜᱷᱚᱞᱴᱟᱣ ᱴᱷᱤᱠ ᱠᱟᱱᱟ, ᱫᱟᱜ ᱦᱤᱡᱩᱜ ᱠᱟᱱᱟ᱾ ᱢᱟᱱᱮ ᱵᱷᱟᱹᱵᱤ ᱢᱮ, ᱴᱟᱴᱠᱟ ᱜᱮ ᱥᱚᱨᱠᱟᱨᱮ ᱞᱟᱹᱭ ᱠᱮᱜᱼᱟ ᱜᱩᱴᱠᱟᱹ ᱵᱚᱱᱫ᱾ ᱦᱳᱭ, ᱵᱚᱱᱫ, ᱚᱱᱟ ᱢᱟ ᱵᱮᱥ ᱮ ᱠᱟᱹᱢᱤ ᱠᱟᱜᱼᱟ᱾ ᱦᱮᱸ? ᱮᱱᱟ ᱛᱤᱱᱟᱹᱜ ᱜᱟᱱ ᱯᱩᱭᱥᱟᱹ ᱚᱱᱟ ᱜᱩᱴᱠᱟᱹ ᱡᱚᱢ ᱛᱮ ᱦᱤᱥᱟᱹᱵ ᱟᱠᱟᱫ ᱛᱟᱢᱟ ᱥᱮ ᱵᱟᱝᱟ, ᱞᱟᱹᱭ ᱢᱮ? ᱚᱱᱟ ᱢᱟ ᱴᱷᱤᱠ᱾ ᱦᱟᱡᱟᱨ ᱦᱟᱡᱟᱨ ᱴᱟᱠᱟᱢ ᱦᱟᱱᱟ ᱫᱷᱟᱣ ᱢᱟ 28,300 ᱴᱟᱠᱟ ᱠᱷᱚᱨᱪᱟ᱾ ᱱᱮᱜᱼᱮ ᱱᱤᱭᱟᱹ ᱪᱟᱞᱟᱣᱮᱱ ᱥᱮᱨᱢᱟ ᱫᱚ ᱠᱟᱹᱴᱤᱡ ᱤᱧ ᱵᱟᱹᱲᱛᱤ ᱧᱚᱜ ᱠᱮᱜᱼᱟ, 45,280 ᱴᱟᱠᱟ᱾ ᱚᱱᱟ ᱡᱟᱦᱟᱸ ᱚᱱᱟ ᱯᱟᱠᱟ ᱠᱟᱹᱢᱤ ᱠᱷᱚᱱᱮᱢ ᱟᱹᱜᱩᱭᱟ, ᱡᱷᱚᱛᱚ ᱛᱚ ᱜᱩᱴᱠᱟᱹ ᱨᱮᱜᱮ ᱪᱟᱞᱟᱜ ᱠᱟᱱ᱾ ᱟᱨ ᱡᱤᱱᱤᱥ ᱦᱩᱭᱩᱜ ᱠᱟᱱᱟ, ᱤᱧ ᱫᱚ ᱩᱭᱦᱟᱹᱨ ᱩᱭᱦᱟᱹᱨ ᱛᱮ ᱵᱷᱟᱵᱽᱱᱟᱧ ᱵᱩᱡᱷᱟᱹᱣᱮᱜᱼᱟ᱾ ᱪᱮᱫ ᱮᱢ ᱩᱭᱦᱟᱹᱨᱚᱜ ᱠᱟᱱᱟ? ᱢᱟᱱᱮ ᱜᱩᱴᱠᱟᱹ ᱡᱚᱢ ᱠᱟᱛᱮᱫ ᱢᱚᱪᱟ ᱟᱨᱟᱜᱚᱜ ᱠᱟᱱ ᱛᱟᱦᱮᱸᱜᱼᱟ, ᱛᱤᱱ ᱪᱚᱨᱚᱠ ᱞᱮᱲᱮᱢ ᱞᱮᱲᱮᱢ᱾ ᱱᱤᱛᱚᱜ ᱚᱱᱟ ᱟᱨᱟᱜ ᱟᱹᱨᱥᱤ ᱛᱤᱧ ᱧᱮᱞᱚᱜᱼᱟ, ᱯᱩᱸᱰ ᱜᱮ ᱧᱮᱞᱚᱜ ᱠᱟᱱᱟ, ᱦᱮᱸᱫᱮ ᱜᱮ ᱧᱮᱞᱚᱜ ᱠᱟᱱᱟ, ᱟᱨᱟᱜ ᱵᱟᱝ ᱧᱮᱞᱚᱜ ᱠᱟᱱᱟ᱾ ᱚᱱᱟ ᱢᱤᱫᱴᱟᱝ᱾ ᱛᱟᱯᱚᱨᱮ ᱦᱩᱭᱩᱜ ᱠᱟᱱᱟ, ᱡᱟᱦᱟᱸ ᱛᱤᱱ ᱨᱮᱜᱮ ᱯᱷᱮᱪ ᱢᱟᱹᱨᱤᱧ ᱛᱷᱩᱭᱮᱫ ᱛᱟᱦᱮᱸᱜᱼᱟ ᱦᱟᱹᱱᱤ ᱱᱟᱹᱭᱟᱜ ᱜᱩᱨᱤᱡ ᱯᱷᱟᱨᱪᱟ ᱨᱟᱪᱟ ᱨᱮ, ᱱᱤᱛᱚᱜ ᱚᱱᱟᱧ ᱛᱷᱩᱭᱮᱫ ᱨᱮᱦᱚᱸ ᱯᱩᱸᱰ ᱯᱷᱚᱛᱚ ᱜᱮ ᱩᱰᱩᱠᱚᱜ ᱠᱟᱱᱟ᱾ ᱢᱟᱱᱮ ᱚᱱᱟ ᱮᱜᱮᱨ ᱵᱟᱢ ᱟᱸᱡᱚᱢᱮᱫ ᱫᱚ ᱵᱟᱝ? ᱦᱳᱭ, ᱱᱚᱣᱟ ᱛᱷᱩ ᱚᱠᱟ ᱞᱮᱠᱟᱨᱤᱧ ᱟᱨᱟᱜᱟ? ᱟᱪᱪᱷᱟ᱾ ᱚᱱᱟ ᱵᱟᱝ ᱴᱷᱤᱠᱟᱹᱜ᱾ ᱱᱤᱛᱚᱜ ᱛᱷᱩᱭ ᱠᱷᱟᱱ ᱯᱩᱸᱰ ᱜᱮᱢ ᱯᱩᱸᱰ ᱜᱮ, ᱯᱷᱚᱛᱚ ᱜᱮ, ᱥᱟᱵᱚᱱ ᱯᱷᱚᱛᱚ ᱞᱮᱠᱟ ᱵᱩᱡᱷᱟᱹᱜ ᱠᱟᱱᱟ᱾ ᱛᱟᱯᱚᱨᱮ ᱡᱟᱹᱥᱛᱤ ᱢᱟᱨᱟᱝ ᱴᱮᱱᱥᱚᱱ ᱫᱚ ᱦᱩᱭᱩᱜ ᱠᱟᱱᱟ ᱤᱧᱟᱹᱜ ᱯᱩᱭᱥᱟᱹ ᱛᱮ, ᱤᱧᱟᱹᱜ ᱯᱩᱭᱥᱟᱹ ᱛᱮ ᱫᱚᱠᱟᱱ ᱵᱟᱞᱟ ᱟᱠᱚᱨᱮᱱ ᱦᱚᱯᱚᱱ ᱦᱚᱯᱚᱱ ᱮᱨᱟ ᱵᱟᱯᱞᱟ ᱵᱷᱟᱸᱰᱟᱱ ᱥᱟᱞᱟᱜ ᱛᱮ ᱟᱠᱚ ᱚᱲᱟᱜ ᱨᱮᱱᱟᱜ ᱡᱷᱚᱛᱚᱱᱟᱜ ᱠᱷᱚᱨᱪᱚ, ᱟᱠᱚᱨᱮᱱ ᱵᱟᱹᱦᱩ ᱠᱚᱣᱟᱜ ᱥᱟᱹᱲᱤ ᱥᱟᱭᱟ ᱵᱞᱟᱣᱩᱡᱽ ᱠᱷᱚᱨᱪᱚ ᱤᱧᱟᱹᱜ ᱯᱩᱭᱥᱟᱹ ᱛᱮᱠᱚ ᱩᱴᱷᱟᱹᱭᱮᱫ ᱛᱟᱦᱮᱸᱫ᱾ ᱱᱤᱛᱚᱜ ᱚᱱᱟ ᱯᱩᱭᱥᱟᱹ ᱵᱟᱠᱚ ᱧᱟᱢᱟ, ᱩᱱᱠᱩ ᱠᱚ ᱜᱩᱡᱩᱜᱼᱟ ᱥᱮ ᱵᱟᱝᱟ ᱞᱟᱹᱭ ᱢᱮ? ᱮᱱᱟ ᱢᱟ ᱜᱩᱴᱠᱟᱹ ᱫᱚᱠᱟᱱ ᱨᱮᱱᱟᱜ ᱦᱟᱱᱠᱩ ᱮᱸᱜᱟᱛ ᱛᱮᱫᱟᱜ, ᱟᱯᱟᱛ ᱛᱮᱫᱟᱜ, ᱜᱤᱫᱽᱨᱟᱹ ᱛᱮᱫᱟᱜ, ᱵᱚᱝᱥᱚ ᱛᱮᱫᱟᱜ ᱩᱭᱦᱟᱹᱨ ᱟᱠᱚ ᱜᱚᱲᱚᱢ ᱦᱟᱲᱟᱢ ᱠᱚᱣᱟᱜ ᱵᱷᱟᱸᱰᱟᱱ ᱠᱚ᱾ ᱟᱨ ᱤᱧᱟᱹᱜ ᱠᱟᱛᱷᱟ ᱫᱚ ᱵᱟᱢ ᱩᱭᱦᱟᱹᱨ ᱫᱟᱲᱮᱭᱟᱜ ᱠᱟᱱᱟ᱾ ᱟᱢᱟᱜ ᱚᱲᱟᱜ ᱨᱮᱱᱟᱜ ᱠᱟᱛᱷᱟ ᱫᱚ ᱵᱟᱢ ᱩᱭᱦᱟᱹᱨ ᱫᱟᱲᱮᱭᱟᱜ ᱠᱟᱱᱟ᱾ ᱜᱩᱴᱠᱟᱹ ᱡᱚᱢ ᱛᱮ ᱛᱤᱱᱟᱹᱜ ᱴᱟᱠᱟ ᱪᱟᱞᱟᱜ ᱠᱟᱱ ᱛᱟᱢ, ᱛᱤᱱᱟᱹᱜ ᱨᱮᱸᱜᱮᱡ ᱱᱟᱪᱟᱨ ᱢᱮᱱᱟᱜ ᱟᱠᱟᱫ ᱵᱚᱱᱟ, ᱚᱱᱟ ᱠᱚᱫᱚ ᱵᱟᱢ ᱩᱭᱦᱟᱹᱨᱟ᱾ ᱚᱱᱟ ᱜᱩᱴᱠᱟᱹ ᱠᱷᱟᱹᱛᱤᱨ ᱢᱟᱱᱮ ᱛᱮᱦᱮᱧ ᱱᱚᱝᱠᱟ᱾ ᱢᱟᱱᱮ ᱡᱟᱹᱥᱛᱤ ᱟᱨ ᱢᱤᱫᱴᱟᱝ ᱡᱤᱱᱤᱥ ᱦᱩᱭᱩᱜ ᱠᱟᱱᱟ, ᱠᱚᱞᱮᱡᱽ ᱢᱟᱲᱟᱝ ᱨᱮ ᱛᱤᱸᱜᱩ ᱠᱟᱛᱮᱫ, ᱵᱩᱡᱷᱟᱹᱣ? ᱦᱮᱸ᱾ ᱩᱱᱠᱩ ᱠᱚᱞᱮᱡᱽ ᱠᱩᱲᱤ ᱠᱚ ᱢᱟᱲᱟᱝ ᱨᱮ, ᱦᱮᱸ᱾ ᱢᱟᱱᱮ ᱱᱚᱜᱼᱚ ᱱᱚᱝᱠᱟ ᱪᱤᱨᱟᱹ ᱠᱟᱛᱮᱫ ᱚᱱᱠᱟ ᱜᱤᱰᱤ ᱠᱟᱛᱮᱫ ᱯᱷᱩᱨ ᱢᱟᱨᱮ ᱚᱱᱟ ᱯᱩᱸᱰ ᱜᱤᱧ ᱚᱴᱟᱝ ᱦᱚᱪᱚᱭᱮᱫ ᱛᱟᱦᱮᱸᱫ, ᱵᱩᱡᱷᱟᱹᱣ? ᱟᱪᱪᱷᱟ, ᱩᱱᱠᱩ ᱚᱱᱮ ᱚᱱᱟ ᱱᱤᱛᱚᱜ ᱠᱩᱲᱤ ᱢᱟᱲᱟᱝ ᱨᱮ ᱦᱚᱞᱚᱧ ᱱᱚᱝᱠᱟᱧ ᱯᱷᱩ ᱯᱷᱩ ᱵᱟᱲᱟ ᱠᱮᱜᱼᱟ, ᱚᱱᱟ ᱩᱞᱤ ᱫᱟᱜ ᱯᱟᱹᱥᱤᱨᱟᱜ ᱠᱚᱣᱟ, ᱵᱩᱡᱷᱟᱹᱣ? ᱜᱩᱴᱠᱟᱹ ᱜᱮ ᱵᱟᱹᱱᱩᱜ, ᱠᱷᱟᱹᱞᱤ ᱱᱟᱜ ᱤᱧ ᱯᱷᱩ ᱵᱟᱲᱟᱭᱮᱫᱼᱟ᱾ ᱢᱟᱱᱮ ᱞᱟᱸᱫᱟ ᱦᱚᱸ ᱵᱟᱠᱚ ᱞᱟᱸᱫᱟᱜ ᱢᱮᱭᱟ᱾ ᱟᱫᱚ ᱢᱟᱱᱮ ᱚᱱᱮ ᱚᱱᱟ ᱥᱴᱟᱭᱤᱞ ᱠᱚ ᱚᱠᱟᱨᱤᱧ ᱧᱟᱢᱟ ᱢᱟᱥᱮ? ᱟᱪᱪᱷᱟ, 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 ᱮ ᱜᱚ, ᱵᱮᱵᱚᱥᱛᱷᱟ ᱢᱮᱥᱮ ᱠᱟᱹᱴᱤᱡ᱾ ᱵᱮᱵᱚᱥᱛᱷᱟ ᱢᱮ᱾ ᱦᱳᱭ, ᱵᱮᱵᱚᱥᱛᱷᱟ ᱫᱟᱲᱮᱭᱟᱜᱼᱟ᱾ ᱦᱮᱸ? ᱴᱷᱤᱠ ᱜᱮᱭᱟ, ᱵᱮᱵᱚᱥᱛᱷᱟ᱾ ᱵᱮᱵᱚᱥᱛᱷᱟ᱾ ᱪᱚᱞᱚ, ᱚᱲᱟᱜ ᱪᱟᱞᱟᱣ ᱞᱮᱱ᱾ ᱵᱮᱵᱚᱥᱛᱷᱟᱭ ᱠᱷᱟᱱ ᱫᱚᱧ ᱪᱟᱞᱟᱜᱼᱟ, ᱵᱟᱠᱷᱟᱡ ᱵᱟᱹᱧ ᱪᱟᱞᱟᱜᱼᱟ᱾ ᱮ ᱜᱚ, ᱟᱢ ᱟᱞᱚᱢ ᱞᱟᱹᱭᱟ᱾ ᱪᱚᱞᱚ, ᱤᱧ ᱫᱟᱠᱟᱧ ᱮᱢᱟᱢ ᱠᱟᱱᱟ, ᱤᱱᱟᱹ ᱯᱚᱨᱮ ᱤᱧ ᱵᱮᱵᱚᱥᱛᱷᱟ ᱢᱟ᱾ ᱵᱟᱝᱟ, ᱵᱟᱝᱟ, ᱚᱱᱠᱟ ᱫᱚ ᱵᱟᱝᱟ᱾ ᱫᱟᱠᱟ ᱮᱢ ᱢᱟᱲᱟᱝ ᱨᱮ ᱡᱩᱫᱤᱢ ᱵᱮᱵᱚᱥᱛᱷᱟᱹᱧᱟᱹᱧ ᱥᱮᱱᱚᱜᱼᱟ, ᱟᱨ ᱵᱟᱝᱠᱷᱟᱱ ᱫᱚ ᱤᱧ ᱫᱚ ᱜᱚᱡ ᱦᱚᱪᱚᱧ ᱢᱮ᱾ ᱵᱮᱵᱚᱥᱛᱷᱟ ᱟᱢ ᱠᱟᱹᱱᱟᱹᱧ, ᱪᱚᱞᱚ᱾ ᱵᱟᱠᱷᱟᱡ ᱫᱚ ᱱᱚᱰᱮ ᱤᱧ ᱫᱚᱧ ᱴᱷᱤᱠᱟᱹ ᱪᱟᱵᱟ ᱠᱟᱜᱼᱟ᱾ ᱢᱟ, ᱮᱱᱟᱝ ᱠᱷᱚᱡ ᱤᱱᱟᱹ ᱢᱤᱫᱴᱮᱱ ᱡᱤᱱᱤᱥ ᱜᱤᱧ ᱞᱟᱹᱭᱟ, ᱤᱧ ᱫᱚᱧ ᱵᱚᱨᱵᱟᱫ ᱪᱟᱵᱟᱭᱮᱱᱟ᱾ ᱵᱚᱨᱵᱟᱫ, ᱦᱳᱭ, ᱤᱧ ᱴᱷᱤᱠ ᱨᱩᱣᱟᱹᱲ ᱢᱮ, ᱫᱮᱞᱟ, ᱫᱮᱞᱟ ᱦᱤᱡᱩᱜ ᱢᱮ, ᱫᱮᱞᱟ᱾ ᱫᱮᱞᱟ ᱦᱤᱡᱩᱜ ᱢᱮ᱾ ᱦᱮᱸ? ᱫᱮᱞᱟ ᱦᱤᱡᱩᱜ ᱢᱮ᱾ ᱫᱮᱞᱟ ᱱᱩᱭ ᱦᱚᱲ᱾ ᱚᱲᱟᱜ ᱵᱷᱤᱛᱤᱨ ᱫᱚ ᱚᱠᱟᱛᱮᱢ ᱜᱚᱦᱚᱲ ᱟᱹᱜᱩᱧ ᱠᱟᱱᱟ ᱢᱟᱥᱮ? ᱟᱫᱚ ᱚᱲᱟᱜ ᱵᱟᱹᱧ ᱤᱫᱤ ᱢᱮᱛᱮ, ᱟᱫᱚ ᱚᱠᱟᱨᱤᱧ ᱤᱫᱤ ᱢᱮᱛᱮ? ᱠᱟᱹᱴᱤᱡ ᱛᱟᱞᱟᱝ ᱯᱟᱨᱠᱚᱢ ᱨᱮᱧ ᱜᱤᱛᱤᱡ ᱡᱤᱨᱟᱹᱣ ᱠᱚᱜᱼᱟ ᱦᱩᱱᱟᱹᱝ᱾ ᱯᱟᱨᱠᱚᱢ ᱨᱮ? ᱠᱚᱢ ᱟᱫᱚ ᱜᱤᱛᱤᱡ ᱡᱤᱨᱟᱹᱣ ᱥᱟᱱᱟᱭᱮᱫ ᱢᱮᱭᱟ, ᱥᱮᱛᱟᱜ ᱠᱷᱚᱱ ᱫᱟᱠᱟ ᱵᱟᱢ ᱡᱚᱢ ᱟᱠᱟᱫ, ᱵᱟᱢ ᱴᱷᱤᱠᱟᱹᱭᱮᱫᱼᱟ ᱵᱟ? ᱦᱮᱸ? ᱚᱱᱟ ᱠᱷᱟᱹᱛᱤᱨ ᱜᱮᱛᱚ ᱢᱟᱱᱮ ᱵᱟᱦᱨᱮ ᱨᱮ ᱠᱟᱹᱴᱤᱡ ᱡᱩᱫᱤ ᱪᱟᱸᱫᱚ ᱛᱟᱨᱟᱥ ᱯᱟᱲᱟᱣ ᱟᱹᱧᱟ ᱥᱮ, ᱠᱟᱹᱴᱤᱡ ᱯᱷᱩᱨᱛᱤ ᱧᱚᱜ ᱤᱧ ᱵᱩᱡᱷᱟᱹᱣᱟ᱾ ᱢᱟᱱᱮ ᱪᱟᱸᱫᱚ ᱴᱷᱮᱡ ᱦᱮᱱᱟᱜᱼᱟ, ᱢᱟᱱᱮ ᱥᱚᱠᱛᱤ ᱢᱮᱱᱟᱜᱼᱟ, ᱚᱱᱮ ᱡᱮ ᱵᱷᱤᱴᱟᱢᱤᱱ ᱰᱤ ᱢᱮᱱᱟᱜᱼᱟ᱾ ᱵᱷᱤᱴᱟᱢᱤᱱ ᱰᱤ? ᱚᱱᱟ ᱫᱚ ᱤᱧᱤᱧ ᱮᱢᱟᱢ ᱠᱟᱱᱟ᱾ ᱫᱮᱞᱟ, ᱫᱮᱞᱟ ᱫᱩᱲᱩᱵ ᱢᱮ᱾ ᱤᱧ ᱢᱟᱲᱟᱝ ᱨᱮᱧ ᱞᱟᱹᱭ ᱠᱟᱜᱼᱟ᱾ ᱢᱟᱲᱟᱝ ᱨᱮᱧ ᱞᱟᱹᱭ ᱠᱟᱜᱼᱟ᱾ ᱠᱟᱛᱷᱟᱧ ᱵᱩᱡᱷᱟᱹᱣᱟ, ᱤᱧᱤᱧ ᱞᱟᱹᱭ ᱤᱧᱟᱜ ᱠᱟᱛᱷᱟᱢ ᱵᱩᱡᱷᱟᱹᱣᱟ, ᱢᱚᱪᱟ ᱡᱮᱢᱚᱱ ᱟᱨᱟᱜᱚᱜ ᱛᱤᱧ ᱢᱟ, ᱵᱩᱡᱷᱟᱹᱣ? ᱡᱮᱢᱚᱱ ᱴᱟᱺᱰᱤ ᱡᱚᱝ ᱵᱮᱥ ᱴᱷᱤᱠ ᱦᱩᱭᱩᱜ ᱛᱤᱧ ᱢᱟ, ᱯᱷᱮᱪ ᱯᱷᱮᱪᱤᱧ ᱛᱷᱩᱭ ᱢᱟ, ᱟᱨ ᱚᱱᱟ ᱫᱟᱨᱟᱭ ᱛᱮ ᱩᱱᱠᱩ ᱫᱚᱠᱟᱱ ᱦᱚᱲᱟᱜ ᱯᱚᱨᱤᱵᱟᱨ ᱪᱚᱲᱟᱜ ᱛᱟᱠᱚ ᱢᱟ᱾ ᱤᱱᱟᱹ ᱜᱮ ᱛᱤᱧ ᱤᱧᱟᱹᱜ ᱠᱩᱠᱢᱩ᱾ ᱦᱳᱭ, ᱦᱳᱭ, ᱴᱷᱤᱠ ᱜᱮᱭᱟ, ᱫᱩᱲᱩᱵ ᱢᱮ᱾ ᱱᱚᱣᱟ ᱛᱮᱫᱚ ᱢᱚᱪᱟ ᱯᱩᱨᱟᱹ ᱟᱨᱟᱜᱚᱜ ᱛᱟᱭᱟ᱾ ᱯᱩᱨᱟᱹ ᱯᱷᱮᱪ ᱢᱟᱨᱤ ᱛᱷᱩ ᱠᱟᱜ ᱥᱮ ᱢᱟᱭᱟᱢ ᱞᱮᱠᱟ ᱧᱮᱞᱚᱜᱼᱟ᱾ ᱱᱤᱛᱮ ᱴᱷᱤᱠᱟᱹᱧᱟ ᱠᱟᱛᱷᱟᱧ ᱵᱩᱡᱷᱟᱹᱣ ᱠᱟᱜ ᱛᱟᱭᱟ ᱥᱮ ᱵᱟᱝ᱾ ᱦᱟᱯᱮᱧ ᱤᱫᱤᱭᱟᱭ ᱞᱮᱜᱮ ᱥᱮ᱾ ᱪᱮᱞᱮ, ᱫᱟᱠᱟ ᱵᱟᱢ ᱡᱚᱢᱟ ᱵᱟᱝ? ᱡᱚᱢ ᱦᱚᱪᱚ ᱠᱮᱫ ᱢᱤᱭᱟᱹᱧ ᱥᱮ? ᱱᱩᱭ ᱵᱷᱟᱹᱨᱤ ᱜᱩᱴᱠᱟᱹ ᱡᱚᱢ ᱵᱟᱞᱟᱭ ᱫᱮᱠᱷᱟᱜ ᱠᱟᱱᱟ᱾ ᱥᱚᱝᱥᱟᱨᱮ ᱤᱭᱟᱹᱭᱮᱫ ᱞᱮᱠᱟ ᱵᱟᱝ? ᱦᱮᱸ? ᱦᱚᱲᱟᱜ ᱥᱚᱝᱥᱟᱨᱮᱢ ᱩᱭᱦᱟᱹᱨᱮᱜᱼᱟ, ᱱᱤᱡᱮᱨᱟᱜ ᱥᱚᱝᱥᱟᱨ ᱵᱟᱢ ᱩᱭᱦᱟᱹᱨ ᱫᱟᱲᱮᱭᱟᱜ ᱠᱟᱱᱟ᱾ ᱫᱟᱠᱟ ᱵᱟᱭ ᱡᱚᱢᱟ, ᱜᱩᱲᱫᱟᱹᱣ ᱵᱟᱲᱟᱜ ᱠᱟᱱᱟ ᱠᱮᱱᱟᱞ ᱠᱷᱚᱱᱟᱜ ᱨᱮ, ᱵᱟᱵᱟ᱾ ᱵᱷᱟᱹᱜᱤᱧ ᱧᱮᱞ ᱠᱮᱫ ᱢᱮᱛᱮ᱾ ᱦᱮᱸ? ᱟᱨ ᱵᱟᱠᱷᱟᱡ ᱫᱚ ᱡᱩᱫᱤ ᱵᱟᱹᱧ ᱫᱷᱚᱨᱟ ᱠᱮᱢᱟ, ᱛᱮᱦᱮᱧ ᱫᱚ ᱚᱱᱟ ᱤᱴᱟᱹ ᱜᱩᱸᱰᱤ ᱜᱮᱢ ᱡᱚᱢ ᱦᱚᱪᱚ ᱠᱤᱧᱟ᱾ ᱛᱚᱵᱮ ᱵᱩᱡᱷᱟᱹᱣ ᱠᱮᱜᱼᱟᱢ ᱥᱮ ᱱᱤᱛᱚᱜ ᱚᱠᱟ ᱞᱮᱠᱟᱱ ᱵᱟᱹᱦᱩ ᱠᱟᱱ ᱛᱟᱢᱟ? ᱦᱮᱸ? ᱵᱷᱟᱹᱨᱤ᱾ ᱤᱱᱟᱹ ᱠᱷᱟᱱ ᱫᱚ ᱯᱮᱪ ᱯᱮᱪ ᱟᱨᱟᱜ ᱜᱤᱧ ᱛᱷᱩ ᱠᱮᱭᱟ ᱵᱟ᱾ ᱯᱩᱨᱟᱹ ᱢᱟᱭᱟᱢ ᱞᱮᱠᱟ ᱧᱮᱞ ᱠᱚᱜᱼᱟ, ᱯᱟᱹᱛᱭᱟᱹᱣ ᱩᱛᱟᱹᱨ ᱠᱚᱜᱼᱟ᱾ ᱪᱮᱫ ᱜᱩᱴᱠᱟᱹ ᱠᱷᱚᱱ ᱟᱨᱦᱚᱸ ᱵᱮᱥ ᱜᱩᱴᱠᱟᱹᱧ ᱵᱮᱱᱟᱣ ᱠᱮᱫ ᱫᱚ ᱪᱮᱫ?